ᱥᱟᱱᱟᱢ ᱜᱟᱛᱮ ᱠᱚᱜᱮ ᱤᱧ ᱯᱟᱦᱴᱟ ᱠᱷᱚᱱᱟᱜ ᱞᱟᱦᱟᱛᱮ ᱞᱟᱥᱟᱬᱦᱮᱫ ᱜᱚᱰ ᱡᱚᱦᱟᱨ᱾ ᱤᱧ ᱜᱮ ᱟᱯᱮ ᱠᱚᱭᱤᱡ ᱡᱩᱱᱤᱭᱚᱨ ᱨᱟᱭᱴᱟᱨ ᱢᱤᱥᱴᱟᱨ ᱵᱷᱚᱸᱡᱽ ᱠᱩᱞ ᱵᱟᱹᱵᱩ ᱵᱤᱱᱳᱫ ᱠᱩᱢᱟᱨ ᱴᱩᱰᱩ᱾ ᱟᱨ ᱟᱵᱚᱣᱟᱜ ᱱᱚᱣᱟ ᱨᱚᱢᱚᱡᱽ ᱨᱚᱢᱡᱷᱚᱢ ᱨᱟᱹᱥᱠᱟᱹ ᱟᱠᱷᱲᱟ ᱤᱭᱩᱴᱩᱵᱽ ᱪᱮᱱᱮᱞ ᱯᱟᱦᱴᱟ ᱠᱷᱚᱱᱟᱜ ᱥᱟᱱᱟᱢ ᱜᱟᱛᱮ ᱠᱚᱜᱮ ᱥᱟᱹᱜᱩᱱ ᱫᱟᱨᱟᱢ᱾ ᱟᱯᱮ ᱠᱚᱴᱷᱮᱱ ᱟᱞᱮᱭᱟᱜ ᱱᱤᱱᱟᱹᱜ ᱜᱮ ᱱᱮᱦᱚᱨ ᱛᱟᱦᱮᱱ ᱠᱟᱱᱟ ᱡᱮ ᱡᱟᱦᱟᱸ ᱛᱤᱱᱟᱹᱜ ᱜᱮ ᱱᱚᱣᱟ ᱨᱚᱢᱚᱡᱽ ᱨᱚᱢᱡᱷᱚᱢ ᱨᱟᱹᱥᱠᱟᱹ ᱟᱠᱷᱲᱟ ᱤᱭᱩᱴᱩᱵᱽ ᱪᱮᱱᱮᱞ ᱵᱚᱱ ᱧᱮᱞᱮᱫ, ᱟᱨ ᱵᱟᱝ ᱡᱟᱦᱟᱸᱭ ᱜᱟᱛᱮ ᱠᱚ ᱱᱚᱣᱟ ᱪᱮᱱᱮᱞ ᱛᱟᱞᱟᱛᱮ ᱱᱟᱣᱟ ᱜᱮᱯᱮ ᱦᱤᱡᱩᱜ ᱠᱟᱱ ᱛᱟᱵᱚᱱᱟ, ᱥᱟᱱᱟᱢ ᱜᱟᱛᱮ ᱠᱚᱜᱮ ᱱᱚᱣᱟ ᱤᱭᱩᱴᱩᱵᱽ ᱪᱮᱱᱮᱞ ᱫᱚ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱪᱮᱫᱟᱜ ᱥᱮ ᱪᱟᱵᱟ ᱞᱮᱱᱠᱷᱟᱱ ᱞᱚᱠᱰᱟᱣᱩᱱ, ᱠᱷᱩᱞᱟᱹᱣ ᱞᱮᱱᱠᱷᱟᱱ ᱥᱤᱴᱤ ᱥᱚᱦᱚᱨ ᱴᱟᱣᱩᱱ, ᱡᱷᱤᱡ ᱞᱮᱠᱷᱟᱱ ᱠᱚ ᱥᱮᱨᱮᱧ ᱥᱴᱩᱰᱤᱭᱳ, ᱟᱯᱮ ᱠᱚ ᱞᱟᱹᱜᱤᱫ ᱛᱮ ᱵᱮᱱᱟᱣᱟᱞᱮ ᱱᱟᱣᱟ ᱱᱟᱣᱟ ᱟᱞᱵᱚᱢ ᱚᱰᱤᱭᱳ᱾ ᱟᱨ ᱚᱱᱟ ᱟᱞᱵᱚᱢ ᱚᱰᱤᱭᱳ ᱨᱮᱱᱟᱜ ᱧᱩᱛᱩᱢ ᱫᱚ ᱦᱩᱭᱩᱜ ᱠᱟᱱᱟ ᱵᱩᱨᱩ ᱠᱚᱪᱟ ᱥᱟᱸᱜᱟᱛ ᱠᱩᱲᱤ᱾ ᱚᱱᱟ ᱥᱮᱨᱮᱧ ᱫᱚ ᱨᱟᱜ ᱨᱟᱜ ᱛᱮᱠᱤᱱ ᱜᱟᱜ ᱟᱠᱟᱫ ᱟᱨ ᱵᱟᱝ ᱞᱟᱸᱫᱟ ᱞᱟᱸᱫᱟ ᱛᱮᱠᱤᱱ ᱪᱷᱟᱱᱫᱟ ᱟᱠᱟᱫ᱾ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱢᱟᱨᱮ ᱵᱷᱮᱰᱣᱟ ᱦᱟᱲᱟᱢ ᱯᱟᱸᱰᱣᱟ, ᱡᱩᱱᱤᱭᱚᱨ ᱨᱟᱭᱴᱟᱨ ᱢᱤᱥᱴᱟᱨ ᱵᱷᱚᱸᱡᱽ ᱠᱩᱞ ᱵᱟᱹᱵᱩ ᱵᱤᱱᱳᱫ ᱠᱩᱢᱟᱨ ᱴᱩᱰᱩ ᱛᱤᱠᱤᱱ᱾ ᱱᱚᱣᱟ ᱨᱮᱱᱟᱜ ᱨᱟᱦᱟ ᱟᱲᱟᱝ ᱠᱤᱱ ᱮᱢ ᱟᱠᱟᱫᱼᱟ, ᱡᱟᱦᱟᱸᱭ ᱛᱤᱠᱤᱱ ᱪᱮ ᱵᱷᱚᱸᱡᱽ ᱫᱤᱥᱚᱢ ᱨᱚᱢᱚᱡᱽ ᱨᱮᱠᱤᱱ ᱫᱚᱦᱚ ᱟᱠᱟᱫᱼᱟ᱾ ᱠᱟᱛᱷᱟ ᱦᱚᱸ ᱛᱟᱹᱠᱤᱱ ᱟᱹᱰᱤ ᱰᱤᱝᱜᱚᱨ, ᱱᱩᱠᱤᱱ ᱜᱮ ᱥᱩᱯᱚᱨ ᱥᱤᱝᱜᱚᱨ ᱰᱤᱝᱜᱚᱨ ᱰᱤᱯᱪᱩᱭ ᱵᱟᱹᱵᱩ ᱠᱷᱮᱞᱟᱨᱟᱢ ᱢᱟᱨᱰᱤ᱾ ᱟᱨ ᱚᱱᱟ ᱥᱟᱶᱨᱮ ᱢᱮᱱᱟᱜ ᱟᱠᱟᱫ ᱠᱤᱱᱟ ᱡᱟᱦᱟᱸᱭ ᱛᱤᱠᱤᱱ ᱠᱤᱱ ᱥᱮᱨᱮᱧ ᱟᱠᱟᱫᱼᱟ ᱞᱟᱸᱫᱟ ᱞᱟᱸᱫᱟ, ᱩᱱᱠᱤᱱ ᱫᱚ ᱥᱩᱲᱤᱭᱟᱹ ᱯᱟᱫᱟ ᱥᱟᱥᱟᱝ ᱯᱤᱭᱳ ᱥᱟᱨᱚ ᱪᱮᱬᱮ ᱢᱤᱥ ᱥᱟᱨᱚ ᱢᱟᱨᱰᱤ ᱛᱤᱠᱤᱱ᱾ ᱱᱩᱠᱤᱱᱟᱜ ᱫᱮᱨᱮᱧ ᱵᱟᱹᱱᱩᱜ ᱨᱮᱦᱚᱸ ᱥᱮᱨᱮᱧ ᱫᱚᱠᱤᱱ ᱦᱩᱴᱤᱡ ᱨᱩᱣᱟᱹᱲ ᱟᱠᱟᱫ ᱜᱮᱭᱟ᱾ ᱟᱨ ᱱᱚᱣᱟ ᱥᱮᱨᱮᱧ ᱦᱟᱵᱚᱲ ᱠᱟᱛᱮ ᱠᱤᱱ ᱫᱟᱵᱚᱲ ᱨᱩᱣᱟᱹᱲ ᱟᱠᱟᱫ ᱜᱮᱭᱟ᱾ ᱨᱟᱦᱟ ᱟᱲᱟᱝ ᱛᱟᱹᱠᱤᱱ ᱟᱹᱰᱤ ᱛᱮᱫ ᱜᱮ ᱢᱚᱡᱽ ᱵᱩᱡᱷᱟᱹᱜᱼᱟ, ᱦᱟᱲᱟᱢ ᱠᱚᱲᱟ ᱦᱚᱸᱠᱚ ᱨᱤᱡᱷᱟᱹᱜᱼᱟ᱾ ᱡᱚᱛᱚ ᱠᱩᱲᱤ ᱜᱮ ᱱᱚᱣᱟ ᱥᱮᱨᱮᱧ ᱞᱚᱪᱟ ᱜᱚᱫ ᱯᱮ, ᱛᱟᱨᱟ ᱟᱧᱪᱟᱨ ᱨᱮ ᱜᱚᱪᱷᱟ ᱜᱚᱫ ᱯᱮ, ᱜᱟᱯᱟ ᱥᱮᱛᱟᱜ ᱫᱟᱜ ᱞᱩ ᱜᱷᱟᱴ ᱨᱮ ᱞᱟᱹᱯᱟᱹᱭ ᱪᱮᱯᱮᱫ ᱛᱟᱵᱚᱱ ᱯᱮ᱾ ᱱᱩᱠᱤᱱᱟᱜ ᱵᱷᱚᱭᱮᱥ ᱥᱟᱱᱟᱢ ᱠᱚᱜᱮ ᱯᱮ ᱪᱚᱭᱮᱥᱟᱜᱼᱟ ᱢᱮᱱᱛᱮ ᱟᱞᱮᱭᱟᱜ ᱟᱯᱮ ᱠᱚᱴᱷᱮᱱ ᱯᱩᱨᱟᱹᱯᱩᱨᱤ ᱟᱥᱟ ᱛᱟᱦᱮᱸᱭᱮᱱ ᱛᱟᱞᱮᱭᱟ᱾ ᱢᱟ ᱛᱚᱵᱮ ᱥᱟᱱᱟᱢ ᱜᱟᱛᱮ ᱠᱚᱜᱮ ᱜᱟᱰᱟ ᱰᱚᱰᱷᱟ ᱠᱚᱜ ᱞᱮᱠᱟ ᱛᱟᱺᱜᱤ ᱛᱟᱲᱟᱜ ᱠᱚᱭᱚᱜ ᱦᱚᱨ ᱨᱮ ᱛᱟᱦᱮᱱ ᱛᱟᱵᱚᱱ ᱯᱮ᱾ ᱛᱤᱥ ᱟᱨ ᱚᱠᱟ ᱦᱤᱞᱳᱜ ᱨᱤᱞᱤᱡᱚᱜ ᱠᱟᱱᱟ ᱵᱩᱨᱩ ᱠᱚᱪᱟ ᱥᱟᱸᱜᱟᱛ ᱠᱩᱲᱤ, ᱵᱩᱨᱩ ᱠᱚᱪᱟ ᱥᱟᱸᱜᱟᱛ ᱠᱩᱲᱤ᱾